ᱥᱤᱵᱩ ᱥᱚᱨᱮᱱᱮ ᱧᱟᱢᱟᱭ ᱯᱚᱫᱽᱢᱚ ᱵᱷᱩᱥᱚᱱ ᱥᱤᱨᱯᱟᱹ᱾ ᱩᱪᱷᱟᱹᱱ ᱠᱮᱫᱟ ᱠᱚ ᱫᱤᱥᱚᱢ ᱜᱩᱨᱩ ᱥᱤᱵᱩ ᱥᱚᱨᱮᱱᱟᱜ ᱧᱩᱛᱩᱢ᱾ 131 ᱜᱚᱴᱟᱝ ᱧᱩᱛᱩᱢᱟᱱ ᱦᱚᱲ ᱧᱟᱢ ᱟᱠᱚ ᱯᱚᱫᱽᱢᱚ ᱥᱤᱨᱯᱟᱹ᱾ ᱵᱚᱸᱜᱟ ᱛᱟᱞᱟ ᱟᱠᱟᱱ ᱡᱷᱟᱲᱠᱷᱚᱸᱰ ᱯᱚᱱᱚᱛ ᱨᱤᱱᱤᱡ ᱢᱟᱨᱮ ᱥᱤᱨᱟᱹ ᱢᱚᱱᱛᱨᱤ ᱟᱨ ᱵᱟᱝ ᱫᱤᱥᱚᱢ ᱜᱩᱨᱩ ᱥᱤᱵᱩ ᱥᱚᱨᱮᱱ ᱯᱚᱫᱽᱢᱚ ᱵᱷᱩᱥᱚᱱ ᱥᱤᱨᱯᱟᱹ ᱛᱮ ᱩᱱᱤ ᱢᱟᱹᱱ ᱠᱚ ᱪᱟᱞᱟᱭᱟ᱾ ᱠᱮᱱᱫᱨᱤᱭᱚ ᱜᱨᱤᱦᱚ ᱢᱚᱱᱛᱨᱟᱞᱚᱭ ᱯᱟᱦᱴᱟ ᱠᱷᱚᱱᱟᱜ 2026 ᱥᱮᱨᱢᱟ ᱞᱟᱹᱜᱤᱫ ᱛᱮ 131 ᱯᱚᱫᱽᱢᱚ ᱥᱤᱨᱯᱟᱹ ᱧᱟᱢ ᱞᱟᱹᱜᱤᱫ ᱛᱮ ᱧᱩᱛᱩᱢ ᱠᱚ ᱩᱪᱷᱟᱹᱱ ᱟᱠᱟᱫᱟ᱾ ᱱᱚᱣᱟ ᱡᱟᱦᱟᱸ 131 ᱜᱚᱴᱟᱝ ᱦᱚᱲ ᱠᱚᱣᱟᱜ ᱧᱩᱛᱩᱢ ᱠᱚ ᱩᱪᱷᱟᱹᱱ ᱟᱠᱟᱫᱟ, ᱱᱚᱣᱟ ᱢᱩᱫᱽᱨᱮ ᱫᱤᱥᱚᱢ ᱜᱩᱨᱩ ᱥᱤᱵᱩ ᱥᱚᱨᱮᱱᱟᱜ ᱦᱚᱸ ᱧᱩᱛᱩᱢ ᱢᱮᱱᱟᱜ ᱟᱠᱟᱫ ᱛᱟᱭᱟ᱾ ᱱᱚᱣᱟ ᱡᱟᱦᱟᱸ 131 ᱜᱚᱴᱟᱝ ᱦᱚᱲ ᱠᱚᱣᱟᱜ ᱧᱩᱛᱩᱢ ᱠᱚ ᱩᱪᱷᱟᱹᱱ ᱟᱠᱟᱫᱟ, ᱡᱟᱦᱟᱸ ᱨᱮ ᱢᱚᱬᱮ ᱜᱚᱴᱟᱝ ᱦᱚᱲ ᱫᱚ ᱯᱚᱫᱽᱢᱚ ᱵᱤᱵᱷᱩᱥᱚᱱ, 13 ᱜᱚᱴᱟᱝ ᱦᱚᱲ ᱫᱚ ᱯᱚᱫᱽᱢᱚ ᱵᱷᱩᱥᱚᱱ ᱟᱨ 113 ᱜᱚᱴᱟᱝ ᱦᱚᱲ ᱫᱚ ᱯᱚᱫᱽᱢᱚ ᱥᱨᱤ ᱮᱣᱟᱨᱰ ᱞᱮᱠᱟᱛᱮ ᱧᱩᱛᱩᱢ ᱠᱚ ᱩᱪᱷᱟᱹᱱ ᱟᱠᱟᱫ ᱛᱟᱠᱚᱣᱟ ᱠᱚ᱾ ᱱᱚᱣᱟ ᱡᱟᱦᱟᱸ ᱫᱤᱥᱚᱢ ᱜᱩᱨᱩ ᱯᱚᱫᱽᱢᱚ ᱵᱷᱩᱥᱚᱱ ᱨᱮᱭᱟᱜ ᱮᱣᱟᱨᱰ ᱮ ᱧᱟᱢᱟᱭ, ᱱᱚᱣᱟ ᱵᱟᱵᱚᱛ ᱛᱮ ᱟᱡᱤᱡ ᱦᱚᱯᱚᱱ ᱢᱮᱱᱫᱚ ᱫᱩᱢᱠᱟ ᱨᱤᱱᱤᱡ ᱮᱢᱮᱞᱮ ᱵᱟᱥᱚᱱᱛ ᱥᱚᱨᱮᱱ ᱪᱮᱫ ᱮ ᱞᱟᱹᱭ ᱠᱮᱫᱟᱭ, ᱟᱸᱡᱚᱢ ᱯᱮ᱾ धन्यवाद देना चाहूँगा कि सरकार ने ये निर्णय लिया और इस चीज़ के लिए मैं उनका तहे दिल से शुक्रगुजार करता हूँ। हाँ, जैसा उनका कद है, स्वाभाविक है, लोगों की मांग जायज़ है, तो सरकार को इस पे विचार करना चाहिए और इस पे विचार होनी चाहिए। ᱫᱤᱥᱚᱢ ᱜᱩᱨᱩ ᱥᱤᱵᱩ ᱥᱚᱨᱮᱱ ᱫᱚ ᱡᱷᱟᱲᱠᱷᱚᱸᱰ ᱢᱩᱠᱛᱤ ᱢᱳᱨᱪᱟ, ᱱᱚᱣᱟ ᱡᱟᱦᱟᱸ ᱨᱟᱡᱽᱟᱹᱨᱤ ᱫᱚᱞ ᱢᱮᱱᱟᱜ ᱟᱠᱟᱫᱼᱟ, ᱱᱚᱣᱟ ᱨᱮᱱ ᱥᱚᱝᱥᱛᱷᱟᱯᱚᱠ ᱮ ᱛᱟᱦᱮᱸ ᱠᱟᱱᱟᱭ, ᱢᱮᱱᱫᱚ ᱱᱩᱭ ᱜᱮ ᱱᱚᱣᱟ ᱯᱟᱨᱴᱤ ᱫᱚᱭ ᱵᱮᱨᱮᱫ ᱞᱮᱫᱟᱭ᱾ ᱟᱨ ᱱᱚᱣᱟ ᱯᱟᱨᱴᱤ ᱵᱮᱨᱮᱫ ᱨᱮᱭᱟᱜ ᱦᱚᱸ ᱢᱤᱫᱴᱟᱝ ᱱᱟᱜᱟᱢ ᱢᱮᱱᱟᱜ ᱟᱠᱟᱫᱼᱟ, ᱱᱚᱣᱟ ᱵᱟᱵᱚᱛ ᱛᱮᱦᱚᱸ ᱛᱤᱦᱤᱧ ᱥᱟᱢᱮᱞᱟᱭ ᱥᱮᱫ ᱵᱚᱱ ᱵᱟᱲᱟᱭᱟ᱾ ᱯᱚᱫᱽᱢᱚ ᱵᱷᱩᱥᱚᱱ ᱨᱮᱭᱟᱜ ᱱᱚᱣᱟ ᱡᱟᱦᱟᱸ ᱥᱤᱨᱯᱟᱹ ᱥᱤᱵᱩ ᱥᱚᱨᱮᱱ ᱮ ᱧᱟᱢᱟᱭ, ᱱᱚᱣᱟ ᱵᱟᱵᱚᱛ ᱛᱮ ᱡᱷᱟᱲᱠᱷᱚᱸᱰ ᱢᱩᱠᱛᱤ ᱢᱳᱨᱪᱟ ᱨᱮᱱ ᱡᱟᱦᱟᱸ ᱛᱤᱱᱟᱹᱜ ᱜᱮ ᱠᱟᱹᱢᱤᱭᱟᱹ ᱢᱮᱱᱟᱜ ᱟᱠᱟᱫ ᱠᱚᱣᱟ, ᱩᱱᱠᱩ ᱨᱟᱹᱥᱠᱟᱹ ᱨᱮ ᱢᱮᱱᱟᱜ ᱟᱠᱟᱫ ᱠᱚᱣᱟ᱾ ᱥᱟᱶ ᱥᱟᱶᱛᱮ ᱟᱯᱮᱧ ᱞᱟᱹᱭ ᱟᱯᱮ ᱜᱮ, ᱯᱟᱨᱚᱢᱮᱱ ᱥᱮᱨᱢᱟ ᱢᱮᱱᱫᱚ ᱟᱜᱚᱥᱴ ᱪᱟᱸᱫᱳ ᱨᱮᱜᱮ ᱡᱟᱭᱡᱩᱜᱽ ᱞᱟᱹᱜᱤᱫ ᱛᱮ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱥᱚᱨᱜᱚᱯᱩᱨᱤ ᱟᱠᱟᱱᱟᱭ ᱥᱤᱵᱩ ᱥᱚᱨᱮᱱ᱾ ᱥᱤᱵᱩ ᱥᱚᱨᱮᱱᱟᱜ ᱡᱟᱦᱟᱸ ᱮᱱᱮᱢ ᱢᱮᱱᱟᱜ ᱟᱠᱟᱫ ᱡᱷᱟᱲᱠᱷᱚᱸᱰ ᱯᱚᱱᱚᱛ ᱵᱮᱱᱟᱣ ᱞᱟᱹᱜᱤᱫ ᱛᱮ, ᱥᱟᱶ ᱥᱟᱶᱛᱮ ᱡᱷᱟᱲᱠᱷᱚᱸᱰ ᱯᱚᱱᱚᱛ ᱨᱮᱱ ᱟᱹᱫᱤᱵᱟᱹᱥᱤ ᱠᱚᱣᱟᱜ ᱚᱱᱛᱚᱨ ᱢᱚᱱᱮ ᱨᱮ ᱥᱤᱵᱩ ᱥᱚᱨᱮᱱ ᱡᱟᱦᱟᱸ ᱞᱮᱠᱟ ᱱᱤᱛ ᱦᱚᱸ ᱛᱷᱟᱯᱚᱱ ᱢᱮᱱᱟᱭ ᱟᱠᱟᱫᱮᱭᱟ, ᱚᱱᱠᱟ ᱞᱮᱠᱟᱛᱮ ᱡᱷᱟᱲᱠᱷᱚᱸᱰ ᱢᱩᱠᱛᱤ ᱢᱳᱨᱪᱟ ᱨᱮᱱ ᱟᱹᱜᱩᱣᱟᱹᱱ ᱢᱚᱦᱩᱣᱟ ᱢᱟᱹᱡᱷᱤᱭᱟᱜ ᱞᱟᱹᱭ ᱠᱟᱱ ᱛᱟᱭᱟ ᱡᱮ ᱩᱱᱤ ᱫᱚ ᱵᱷᱟᱨᱚᱛ ᱨᱚᱛᱱᱚ ᱧᱟᱢ ᱞᱟᱹᱠᱛᱤ ᱛᱟᱦᱮᱸ ᱠᱟᱱ ᱛᱟᱭᱟ᱾ दिशुम गुरु हमारे परम आदरणीय शिबू सोरेन जी का कद इतना ऊंचा था कि उनके लिए वैसे तो कोई भी सम्मान उनसे बड़ा नहीं है। फिर भी हम लोगों ने भारत रत्न की मांग की थी। मैं पर्सनली प्रधानमंत्री कार्यालय में मैंने लिखा था भारत रत्न के लिए, और तमाम हमारे नेता और तमाम लोग, हमारे कार्यकर्ता चाहते थे उन्हें भारत रत्न मिले, लेकिन उन्हें भारत रत्न की जगह पद्म भूषण दिया गया है। तो थोड़ी मायूसी है। हम चाहते हैं कि उस पर पुनर्विचार हो और उन्हें भारत रत्न भी मिले, क्योंकि भारत रत्न के नीचे पद्म विभूषण होता है, फिर पद्म भूषण, उसके बाद पद्मश्री। तो कहीं ना कहीं देखा जाए कि वो पद्म भूषण से भी बहुत ज़्यादा डिज़र्व करते हैं, इसलिए भारत रत्न दिया जाए उन्हें, यही हमारी मांग रहेगी। वैसे धन्यवाद देते हैं कि उन्हें पद्म भूषण के लिए भी चुना गया, लेकिन सबके मन में थोड़ी मायूसी है, क्योंकि हम लोग भारत रत्न की उम्मीद कर रहे थे।